ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱨᱟᱱᱤᱰᱤ᱾ ᱨᱟᱱᱤᱰᱤ? ᱦᱮᱸ᱾ ᱟᱪᱪᱷᱟ, ᱪᱮᱫ ᱞᱮᱠᱟ ᱡᱟᱛᱨᱟ ᱵᱤᱱ ᱧᱮᱞ ᱠᱮᱜᱼᱟ? ᱟᱹᱰᱤ ᱠᱟᱡᱟᱠ ᱦᱚ᱾ ᱟᱹᱰᱤ ᱠᱩᱥᱤ ᱵᱤᱱ ᱵᱩᱡᱷᱟᱹᱣ ᱠᱮᱜᱼᱟ? ᱟᱹᱰᱤ ᱠᱩᱥᱤ ᱞᱤᱧ ᱵᱩᱡᱷᱟᱹᱣ ᱠᱮᱫᱟ᱾ ᱟᱞᱮᱭᱟᱜ ᱮᱱᱮᱡ ᱥᱮᱨᱮᱧ ᱠᱚ ᱪᱮᱫ ᱞᱮᱠᱟ ᱵᱤᱱ ᱵᱩᱡᱷᱟᱹᱣ ᱠᱮᱜᱼᱟ? ᱛᱟᱜᱲᱟ, ᱟᱹᱰᱤ ᱢᱚᱡᱽ᱾ ᱟᱹᱰᱤ ᱢᱚᱡᱽ? ᱟᱹᱰᱤ ᱢᱚᱡᱽ᱾ ᱟᱪᱪᱷᱟ, ᱧᱩᱛᱩᱢ ᱛᱟᱵᱤᱱ ᱫᱚ? ᱤᱧ ᱫᱚ ᱢᱩᱛᱨᱟ ᱥᱚᱨᱮᱱ᱾ ᱟᱨ ᱟᱹᱵᱤᱱ ᱫᱚ? ᱥᱩᱱᱤᱞ ᱥᱚᱨᱮᱱ᱾ ᱟᱨ ᱟᱹᱵᱤᱱ ᱫᱚ? ᱨᱟᱡᱮᱱᱫᱨᱚ ᱦᱮᱢᱵᱨᱚᱢ᱾ ᱢᱤᱫ ᱧᱤᱫᱟᱹ ᱵᱤᱱ ᱧᱮᱞ ᱟᱠᱟᱫᱼᱟ? ᱦᱮᱸ, ᱴᱷᱟᱹᱠᱨᱟᱹᱰᱤ ᱠᱟᱱᱟ, ᱴᱷᱟᱹᱠᱨᱟᱹᱰᱤ᱾ ᱴᱷᱟᱹᱠᱨᱟᱹᱰᱤ ᱱᱩᱭ ᱫᱚ? ᱦᱮᱸ᱾ ᱟᱪᱪᱷᱟ᱾ ᱤᱧ ᱫᱚ ᱨᱟᱱᱤᱰᱤ᱾ ᱟᱹᱵᱤᱱ ᱫᱚ ᱨᱟᱱᱤᱰᱤ, ᱱᱩᱭ ᱫᱚ ᱴᱷᱟᱹᱠᱨᱟᱹᱰᱤ᱾ ᱦᱮᱸ, ᱦᱟᱸᱰᱟ ᱠᱷᱚᱱ᱾ अच्छा, एक तो बोलेंगे, मोबाइल हमको ᱦᱮᱸ? ᱢᱳᱵᱟᱭᱤᱞ ᱟᱫ ᱠᱟᱱ᱾ ᱚ ᱦᱚᱸ, ᱢᱳᱵᱟᱭᱤᱞ ᱟᱫ ᱠᱟᱱ ᱛᱟᱵᱤᱱᱟ? ᱦᱮᱸ, ᱦᱮᱸ, ᱟᱫᱚ ᱢᱟᱭᱤᱠ ᱢᱟᱠᱚ ᱵᱚᱱᱫᱚ ᱠᱮᱫ ᱫᱚ᱾ ᱨᱟᱡᱽᱢᱤᱥᱛᱨᱤ ᱠᱟᱹᱢᱤ ᱛᱟᱦᱮᱱᱟ᱾ ᱦᱮᱸ? ᱟᱹᱵᱤᱱ ᱫᱚ ᱨᱟᱡᱽᱢᱤᱥᱛᱨᱤ ᱵᱤᱱ ᱠᱟᱹᱢᱤ ᱛᱟᱦᱮᱸᱫ? ᱦᱮᱸ᱾ ᱟᱪᱪᱷᱟ᱾ ᱟᱨ ᱱᱤᱛᱚᱜ ᱪᱮᱫ ᱵᱤᱱ ᱪᱤᱠᱟᱹᱭᱟ? ᱱᱤᱛᱚᱜ ᱚᱲᱟᱜ ᱪᱟᱞᱟᱣ ᱠᱟᱛᱮ, ᱢᱟᱱᱮ, ᱛᱮᱦᱮᱧ ᱫᱚ ᱵᱟᱝ ᱠᱟᱹᱢᱤ ᱦᱩᱭᱩᱜᱼᱟ᱾ ᱟᱨ ᱛᱮᱦᱮᱧ ᱫᱚ ᱡᱤᱨᱟᱹᱜ ᱦᱩᱭᱩᱜᱼᱟ? ᱡᱤᱨᱟᱹᱣ, ᱦᱟᱺᱰᱤ ᱧᱩ ᱦᱩᱭᱩᱜ, ᱯᱮᱲᱟ ᱠᱚ ᱦᱤᱡᱩᱜᱼᱟ᱾ ᱟᱹᱰᱤ ᱨᱟᱹᱥᱠᱟᱹ, ᱦᱮᱸ? ᱦᱮᱸ, ᱨᱟᱹᱥᱠᱟᱹ᱾ ᱟᱪᱪᱷᱟ, ᱵᱷᱟᱥᱚᱱ᱾ ᱟᱫᱚ ᱵᱷᱟᱥᱚᱱ ᱫᱚ ᱱᱟᱦᱟᱜ ᱤᱭᱟᱹ, ᱢᱟᱭᱤᱠ ᱠᱚ ᱵᱚᱱᱫᱚ ᱠᱮᱜᱼᱟ᱾ ᱵᱟᱵᱟ᱾ ᱦᱟᱸᱰᱮ ᱵᱟᱦᱨᱮ ᱨᱮᱱᱟᱜ ᱠᱚᱢᱤᱴᱤᱭᱟᱜ ᱢᱟᱭᱤᱠ ᱪᱟᱹᱞᱩ ᱠᱟᱱᱟ, ᱦᱟᱸᱰᱮ ᱵᱷᱟᱥᱚᱱ ᱵᱤᱱ᱾ ᱤᱱᱟᱹᱠᱷᱟᱱ ᱜᱚᱴᱟ ᱠᱚ ᱟᱸᱡᱚᱢᱟ, ᱤᱱᱟᱹᱠᱷᱟᱱ ᱫᱚ᱾ ᱟᱞᱮᱭᱟᱜ ᱫᱚ ᱱᱚᱰᱮ ᱵᱷᱤᱛᱤᱨ ᱨᱮᱜᱮ ᱥᱟᱰᱮ ᱠᱚᱜᱼᱟ᱾ ᱟᱞᱮ ᱥᱚᱨᱮᱱ ᱜᱮ᱾ ᱟᱨᱦᱚᱸ ᱞᱮ ᱟᱹᱜᱩ ᱯᱮᱭᱟ᱾ ᱟᱪᱪᱷᱟ, ᱴᱷᱤᱠ᱾ ᱟᱨᱦᱚᱸ ᱞᱮ ᱟᱹᱜᱩ ᱯᱮᱭᱟ᱾ ᱟᱹᱜᱩ ᱯᱮᱭᱟ᱾ ᱟᱪᱪᱷᱟ᱾ ᱟᱯᱮ ᱫᱚ? ᱱᱤᱭᱩ ᱡᱟᱨᱯᱟ᱾ ᱦᱮᱸ? ᱱᱤᱭᱩ ᱡᱟᱨᱯᱟ ᱟᱞᱮ ᱫᱚ᱾ ᱩᱲᱤᱥᱥᱟ, ᱵᱟᱨᱤᱯᱟᱫᱟ᱾ ᱩᱲᱤᱥᱥᱟ? ᱵᱟᱨᱤᱯᱟᱫᱟ᱾ ᱵᱟᱨᱤᱯᱟᱫᱟ᱾ ᱦᱮᱸ᱾ ᱦᱩᱲᱩ ᱪᱮᱫ ᱞᱮᱠᱟ ᱪᱟᱥ ᱟᱯᱮ ᱥᱮᱫ? ᱦᱩᱲᱩ ᱦᱚᱸᱞᱮ ᱪᱟᱥ ᱜᱮᱭᱟ᱾ ᱦᱮᱸ? ᱦᱩᱲᱩ ᱦᱚᱸᱞᱮ ᱪᱟᱥ ᱜᱮᱭᱟ᱾ ᱱᱮᱥ ᱟᱞᱮ ᱵᱟᱞᱮ ᱨᱚᱦᱚᱭ ᱫᱟᱲᱮ ᱞᱮᱫ, ᱵᱟᱝ, ᱢᱤᱫ ᱵᱟᱨ ᱠᱷᱮᱛ ᱨᱚᱦᱚᱭ ᱠᱟᱱᱟ ᱟᱞᱮ᱾ ᱩᱲᱤᱥᱥᱟ ᱪᱟᱞᱟᱣ ᱠᱟᱱ ᱜᱮᱭᱟ᱾ ᱦᱮᱸ, ᱦᱮᱸ, ᱢᱚᱭᱩᱨᱵᱷᱚᱸᱡᱽ, ᱵᱟᱨᱤᱯᱟᱫᱟ᱾ ᱜᱤᱫᱽᱨᱟᱹ ᱠᱚ ᱪᱟᱞᱟᱣ ᱠᱟᱱᱟ, ᱯᱩᱱᱭᱟᱹ ᱠᱚᱲᱟ ᱛᱤᱧ᱾ ᱟᱪᱪᱷᱟ, ᱯᱩᱱᱭᱟ? ᱢᱟᱨᱟᱝ ᱠᱚᱲᱟ ᱯᱮᱱᱮᱞ ᱢᱤᱥᱛᱨᱤ᱾ ᱟᱪᱪᱷᱟ᱾ ᱛᱟᱞᱟ ᱠᱚᱲᱟ ᱢᱟᱫᱽᱨᱟᱥ᱾ ᱟᱪᱪᱷᱟ᱾ 3 ᱵᱚᱪᱷᱚᱨ ᱫᱚ ᱦᱩᱭᱩᱜ ᱠᱟᱱᱟ᱾ ᱟᱨ ᱥᱮᱸᱜᱮᱞ ᱠᱚᱲᱟ ᱵᱳᱨᱰᱤᱝ ᱮ ᱪᱟᱞᱟᱣᱟ, ᱠᱟᱹᱴᱤᱡ ᱠᱚᱲᱟ ᱯᱟᱲᱦᱟᱣ ᱦᱚᱪᱚᱭᱮᱫ ᱠᱚᱣᱟᱹᱧ᱾ ᱟᱪᱪᱷᱟ᱾ ᱚᱞᱚᱜ ᱯᱟᱲᱦᱟᱜ ᱜᱮ ᱥᱮᱬᱟ ᱪᱮᱫ ᱠᱚᱜᱮ ᱧᱚᱜ᱾ ᱟᱪᱪᱷᱟ, ᱟᱭᱢᱟ ᱟᱭᱢᱟ ᱥᱟᱨᱦᱟᱣ ᱟᱹᱵᱤᱱ᱾ ᱟᱹᱞᱤᱧ ᱫᱚ ᱨᱚᱵᱤ ᱢᱟᱱᱰᱤ᱾ ᱦᱮᱸ᱾ ᱢᱳᱵᱟᱭᱤᱞ ᱠᱚᱨᱮ ᱵᱤᱱ ᱧᱮᱞ ᱞᱤᱧᱟ ᱱᱟᱦᱟᱜ, ᱡᱟᱦᱟᱸ ᱛᱤᱥ ᱯᱟᱸᱡᱟ ᱞᱮ ᱵᱤᱱ᱾ ᱵᱩᱡᱷᱟᱹᱣ? ᱨᱚᱵᱤ ᱢᱟᱱᱰᱤ᱾ ᱨᱚᱵᱤ ᱢᱟᱨᱟᱱᱰᱤ ᱠᱟᱱᱟ᱾ ᱦᱮᱸ, ᱢᱟᱱᱰᱤ, ᱢᱟᱱᱰᱤ ᱟᱹᱞᱤᱧ᱾ ᱟᱞᱮ ᱫᱚ ᱢᱟᱱᱰᱤ ᱞᱮ ᱚᱞᱟ ᱚᱱᱛᱮ ᱫᱚ᱾ ᱚ᱾ ᱦᱳᱭ᱾ ᱚᱠᱚᱭ ᱚᱠᱟ ᱞᱮᱠᱟᱛᱮ ᱢᱟᱱᱰᱤ ᱢᱟᱨᱟᱱᱰᱤ ᱢᱮᱱᱟᱜ ᱛᱟᱵᱚᱣᱟ ᱟᱫᱚ᱾ ᱦᱳᱭ᱾ ᱢᱟᱱᱰᱤ ᱜᱮᱠᱚ ᱚᱞᱚᱜᱼᱟ᱾ ᱦᱳᱭ, ᱟᱞᱮ ᱥᱮᱱ ᱫᱚ ᱢᱟᱱᱰᱤ ᱜᱮ ᱚᱱᱟ᱾ ᱵᱟᱵᱟ, ᱱᱚᱣᱟ ᱢᱟᱱᱰᱤ᱾ ᱢᱟᱨᱟᱱᱰᱤ ᱜᱮ ᱢᱟᱱᱰᱤ᱾ ᱦᱳᱭ, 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 ᱤᱱᱟᱹ ᱠᱟᱛᱷᱟ ᱠᱟᱱ ᱜᱮᱭᱟ᱾ ᱦᱳᱭ᱾ ᱩᱱᱤ ᱦᱚᱲ ᱠᱟᱱ ᱜᱮᱭᱟ᱾ ᱦᱳᱭ᱾ ᱟᱹᱰᱤ ᱛᱟᱜᱽᱲᱟ ᱯᱮ ᱫᱩᱜ ᱠᱮᱫᱟ ᱦᱳ᱾ ᱟᱹᱰᱤ ᱛᱟᱜᱽᱲᱟ ᱵᱟᱝ? ᱟᱹᱰᱤ ᱛᱟᱜᱽᱲᱟ, ᱟᱪᱪᱷᱟ᱾ ᱠᱩᱥᱤᱭᱮᱱᱟᱞᱮ ᱛᱚ᱾ ᱟᱭᱢᱟ ᱟᱭᱢᱟ ᱥᱟᱨᱦᱟᱣ ᱟᱹᱵᱤᱱ ᱡᱚᱠᱷᱚᱱ ᱵᱤᱱ ᱠᱩᱥᱤᱭᱟᱜ ᱛᱟᱞᱮᱭᱟ᱾ ᱦᱮᱸ, ᱦᱮᱸ᱾ ᱢᱟ ᱛᱚᱵᱮ ᱤᱱᱠᱟᱹ ᱜᱮ, ᱦᱮᱸ? ᱦᱮᱸ, ᱤᱱᱠᱟᱹ ᱜᱮ ᱢᱟ᱾ ᱱᱚᱛᱮ ᱵᱟᱦᱟ ᱢᱟᱱᱮ ᱜᱚᱴᱟ ᱜᱮ ᱟᱥᱮ, ᱦᱮᱸ? ᱱᱚᱝᱠᱟᱢ ᱵᱩᱡᱷᱟᱹᱣ ᱯᱟᱞᱮ ᱱᱩᱠᱩ ᱜᱮ ᱦᱟᱸᱰᱮ ᱦᱚᱸᱠᱚ ᱪᱟᱞᱟᱣᱟ᱾ ᱟᱹᱰᱤ ᱪᱮᱦᱨᱟ ᱜᱮ ᱧᱮᱞᱚᱜ ᱠᱟᱱ ᱛᱟᱠᱚ ᱫᱚ ᱵᱟᱦᱟ ᱢᱟ ᱵᱟᱥᱮ᱾ ᱱᱩᱭ ᱫᱚ ᱱᱟᱪᱟᱨ ᱫᱷᱟᱨᱟ ᱜᱮᱭᱟ᱾ Hello, hello. Bipin, Bipin ᱵᱟᱥᱠᱮ, ᱟᱢ ᱡᱟᱦᱟᱸ ᱠᱚᱨᱮ ᱜᱮ ᱢᱮᱱᱟᱢ, ᱡᱚᱞᱫᱤ ᱥᱮ ᱡᱚᱞᱫᱤ ᱟᱢ ᱠᱚᱢᱤᱴᱤ ᱵᱮᱪ ᱨᱮᱢ ᱦᱤᱡᱩᱜ ᱠᱟᱱᱟ ᱵᱟᱲᱮ᱾ ᱵᱤᱯᱤᱱ ᱵᱟᱥᱠᱮ, ᱟᱢ ᱡᱟᱦᱟᱸ ᱠᱚᱨᱮ ᱜᱮ ᱢᱮᱱᱟᱢ, ᱟᱢ ᱠᱚᱢᱤᱴᱤ ᱵᱮᱪ ᱨᱮᱢ ᱦᱤᱡᱩᱜ ᱠᱟᱱᱟ ᱵᱟᱲᱮ᱾ ᱪᱮᱫᱟᱜ ᱥᱮ ᱟᱢ ᱜᱟᱛᱮ ᱠᱚᱲᱟ ᱠᱷᱚᱡᱮᱫ ᱢᱮᱭᱟ᱾ ᱜᱚᱴᱟ ᱧᱤᱫᱟᱹ ᱟᱢ ᱱᱚᱰᱮ ᱟᱸᱜᱟ ᱠᱟᱛᱮ ᱫᱩᱲᱩᱵ ᱠᱟᱱᱟ᱾ ᱡᱚᱦᱟᱨ ᱜᱮ, ᱡᱚᱦᱟᱨ ᱜᱮ᱾ ᱱᱩᱠᱩ ᱯᱮ ᱧᱮᱞ ᱫᱟᱲᱮ ᱠᱚ ᱠᱟᱱᱟ, ᱱᱩᱭ ᱫᱚ ᱨᱮᱴᱤᱝᱟᱨ ᱧᱟᱢ ᱠᱚᱣᱟ᱾ ᱡᱟᱦᱟᱸ ᱥᱮᱫ ᱜᱮ ᱟᱢᱮᱢ ᱫᱟᱬᱟ ᱵᱟᱲᱟᱭ ᱠᱟᱱ, ᱚᱥᱳᱠ ᱥᱚᱨᱮᱱ᱾ ᱚᱥᱳᱠ ᱥᱚᱨᱮᱱ᱾ ᱢᱟᱭᱤᱠ ᱫᱚᱢᱮ ᱥᱟᱰᱮ ᱠᱟᱱᱟ ᱱᱟᱦᱟᱜ, ᱱᱩᱠᱤᱱᱟᱜ ᱧᱩᱛᱩᱢ ᱫᱚ ᱚᱥᱳᱠ ᱥᱚᱨᱮᱱ᱾ ᱟᱵᱚᱨᱮᱱ ᱯᱷᱮᱱ ᱠᱟᱱᱟ ᱠᱤᱱ᱾ ᱧᱟᱯᱟᱢ ᱦᱩᱭᱱᱟ, ᱪᱮᱫ ᱞᱮᱠᱟ ᱵᱩᱡᱷᱟᱹᱜ ᱠᱟᱱᱟ ᱧᱟᱯᱟᱢ? ᱟᱹᱰᱤ ᱟᱹᱰᱤ ᱵᱮᱥ, ᱟᱹᱰᱤ ᱵᱮᱥ ᱫᱟᱫᱟ ᱥᱟᱶ ᱧᱟᱯᱟᱢ ᱠᱟᱛᱮ, ᱯᱟᱹᱦᱤᱞ ᱵᱟᱨ ᱧᱟᱯᱟᱢ ᱦᱩᱭ ᱠᱟᱱᱟ, ᱟᱹᱰᱤ ᱵᱮᱥ᱾ ᱴᱷᱤᱠ᱾ ᱚᱲᱟᱜ ᱫᱚ ᱱᱟᱜ ᱚᱠᱟᱨᱮ? ᱚᱠᱟ ᱠᱚᱨᱮᱢ ᱫᱟᱬᱟ ᱵᱟᱲᱟᱭ ᱠᱟᱱᱟ? ᱱᱤᱭᱟᱹ ᱨᱟᱱᱤᱰᱤ ᱜᱮ᱾ ᱟᱵᱮᱱ ᱪᱮᱫ ᱞᱮᱠᱟ ᱵᱮᱱ ᱟᱹᱭᱠᱟᱹᱣ ᱠᱚᱣᱟ ᱟᱞᱮ ᱥᱮᱱ ᱦᱮᱡ ᱠᱟᱛᱮ? ᱟᱹᱰᱤ ᱢᱚᱡᱽ, ᱟᱹᱰᱤ ᱢᱚᱡᱽ᱾ ᱨᱮᱭᱟᱲ ᱵᱩᱡᱷᱟᱹᱜ ᱠᱟᱱᱟ, ᱠᱤᱱᱛᱩ ᱪᱚᱨᱚᱠ ᱵᱩᱡᱷᱟᱹᱜ ᱠᱟᱱᱟ᱾ ᱩᱱᱟᱹᱜ ᱟᱸᱴ ᱦᱚᱸ ᱨᱮᱭᱟᱲ ᱵᱟᱭ ᱵᱩᱡᱷᱟᱹᱜ ᱠᱟᱱᱟ᱾ ᱯᱟᱹᱦᱤᱞ ᱞᱮᱠᱟ, ᱯᱟᱹᱦᱤᱞ ᱡᱮᱢᱚᱱ ᱚᱠᱟ ᱞᱮᱠᱟ ᱨᱮᱭᱟᱲ ᱛᱟᱦᱮᱸᱫ, ᱠᱚᱢᱵᱚᱞ ᱛᱮᱞᱮ ᱩᱭᱩ ᱠᱟᱛᱮ ᱞᱮ ᱨᱩᱭ ᱛᱟᱦᱮᱸᱫ᱾ ᱴᱷᱤᱠ ᱜᱮᱭᱟ ᱫᱟᱫᱟ᱾ ᱴᱷᱤᱠ᱾ ᱱᱚᱰᱮ ᱯᱮ ᱧᱮᱞ ᱫᱟᱲᱮᱭᱟᱜ ᱠᱟᱱᱟ, ᱱᱩᱭ ᱥᱟᱫᱚᱢᱮ ᱟᱹᱛᱤᱧ ᱠᱟᱱᱟ᱾ ᱟᱹᱰᱤ ᱞᱚᱵᱽ ᱜᱮ ᱮᱠᱫᱚᱢᱮ ᱟᱹᱛᱤᱧ ᱠᱟᱱᱟ᱾ ᱟᱹᱰᱤ ᱥᱟᱫᱚᱢ ᱠᱟᱱᱟᱭ, ᱢᱟᱱᱮ ᱱᱟᱜ ᱜᱷᱟᱥ ᱱᱟᱦᱟᱜ ᱮ ᱡᱚᱢᱮᱜᱼᱟ ᱟᱹᱰᱤ ᱞᱚᱵᱽ ᱜᱮ᱾ ᱦᱮᱸ, ᱴᱷᱤᱠ ᱠᱟᱱᱟ ᱯᱟᱞᱮᱫ᱾ ᱳᱭ ᱥᱟᱫᱚᱢ, ᱟᱨᱟᱜ ᱥᱟᱫᱚᱢ ᱠᱟᱱᱟᱭ᱾ ᱯᱮ ᱧᱮᱞ ᱫᱟᱲᱮᱭᱟᱜ ᱠᱟᱱ ᱛᱟᱭᱟ ᱪᱩᱯᱤ ᱨᱮᱱᱟᱜ ᱩᱵ ᱛᱟᱭ ᱟᱹᱰᱤ ᱥᱟᱶᱟᱨ ᱜᱮ ᱧᱮᱞᱚᱜ ᱠᱟᱱ ᱛᱟᱭᱟ᱾ ᱚᱱᱟ ᱛᱮᱜᱮ ᱠᱚ ᱞᱟᱹᱭᱟ ᱯᱟᱨᱟ ᱡᱟᱦᱟᱸᱭ ᱠᱩᱲᱤᱭᱟᱜ ᱠᱚ ᱚᱱᱟ ᱩᱵ ᱠᱚ ᱥᱟᱶᱟᱨ ᱠᱚ ᱛᱟᱦᱮᱱ ᱛᱟᱭ ᱠᱷᱟᱱ ᱫᱚ, ᱤᱥ ᱭᱟ, ᱟᱹᱰᱤ ᱮᱠᱫᱚᱢ ᱥᱟᱫᱚᱢ ᱪᱟᱣᱟᱨ ᱞᱮᱠᱟᱱ ᱩᱵ ᱛᱟᱭ ᱫᱚᱭᱟ᱾ ᱟᱫᱚ ᱱᱚᱜᱼᱚᱭ ᱛᱟᱨᱟ ᱚᱱᱟ ᱥᱟᱫᱚᱢ ᱪᱟᱣᱟᱨ ᱫᱚ ᱦᱟᱸᱜ, ᱚᱱᱮ ᱚᱱᱠᱟ ᱥᱟᱫᱚᱢ ᱪᱟᱣᱟᱨ ᱫᱚ ᱱᱟᱦᱟᱜ᱾ ᱱᱩᱭ ᱫᱚ ᱱᱟᱦᱟᱜ ᱱᱚᱰᱮ ᱯᱨᱳᱜᱨᱟᱢ ᱞᱮ ᱦᱮᱡᱼᱟ, ᱨᱟᱱᱤᱰᱤ ᱡᱟᱢᱛᱟᱲᱟ᱾ ᱱᱚᱰᱮ ᱛᱩᱯᱩᱱ ᱞᱮ ᱦᱮᱡ ᱞᱮᱱᱟ, ᱟᱫᱚ ᱱᱚᱰᱮ ᱞᱮ ᱱᱩᱭ ᱞᱮ ᱧᱟᱢ ᱟᱠᱟᱫᱮᱭᱟ᱾ ᱟᱹᱛᱤᱧ ᱠᱟᱱ ᱛᱟᱦᱮᱸᱫ, ᱢᱤᱫ ᱫᱷᱟᱣ ᱫᱚᱞᱮ ᱪᱤ ᱦᱟᱸ ᱦᱟᱸ ᱦᱚᱪᱚ ᱠᱮᱫᱮᱭᱟ᱾ ᱟᱞᱮ ᱥᱟᱨ ᱱᱩᱭ ᱛᱚ ᱧᱮᱞᱮ ᱠᱟᱱᱟ ᱯᱮ᱾ ᱛᱚ ᱛᱮᱦᱮᱧ ᱢᱟ ᱱᱟᱦᱟᱜ ᱯᱨᱳᱜᱨᱟᱢ ᱵᱟᱹᱪᱩᱜᱼᱟ, ᱟᱫᱚ ᱯᱨᱳᱜᱨᱟᱢ ᱫᱚ ᱱᱟᱦᱟᱜ ᱜᱟᱯᱟ ᱢᱮᱱᱟᱜᱼᱟ᱾ ᱟᱨ ᱡᱟᱦᱟᱸ ᱨᱮ ᱯᱨᱳᱜᱨᱟᱢ ᱦᱩᱭᱩᱜᱼᱟ ᱚᱸᱰᱮ ᱚᱞᱨᱮᱰᱤ ᱟᱞᱮ ᱞᱮ ᱥᱮᱴᱮᱨ ᱦᱩᱭ ᱟᱠᱟᱱᱟ᱾ ᱯᱮ ᱧᱮᱞ ᱫᱟᱲᱮᱭᱟᱜ ᱠᱟᱱᱟ ᱯᱳᱥᱴᱟᱨ᱾ ᱟᱨ ᱜᱟᱯᱟ ᱱᱟᱦᱟᱜ ᱡᱟᱦᱟᱸ ᱯᱨᱳᱜᱨᱟᱢ ᱦᱩᱭᱩᱜᱼᱟ ᱚᱱᱟ ᱫᱚ ᱦᱩᱭᱩᱜ ᱠᱟᱱᱟ ᱫᱷᱚᱵᱱᱟ ᱯᱷᱩᱴᱵᱚᱞ ᱮᱱᱮᱡ ᱰᱟᱹᱦᱤ, ᱢᱩᱨᱜᱟᱵᱚᱱᱤ ᱢᱳᱲ᱾ ᱢᱩᱨᱜᱟᱵᱚᱱᱤ ᱢᱳᱲ ᱨᱮ ᱱᱟᱦᱟᱜ ᱜᱟᱯᱟ ᱞᱮ ᱠᱚᱨᱟᱣᱟ᱾ ᱛᱚ ᱱᱚᱣᱟ ᱥᱩᱨ ᱥᱩᱯᱩᱨ ᱠᱚᱨᱮ ᱱᱟᱦᱟᱜ ᱦᱤᱡᱩᱜ ᱯᱮ ᱛᱟᱵᱚᱱ ᱟᱨ ᱧᱟᱯᱟᱢ ᱯᱮ ᱛᱟᱵᱚᱱ ᱥᱮᱛᱟᱜ᱾ ᱟᱨ ᱦᱚᱞᱟ ᱡᱮᱢᱚᱱ ᱡᱟᱦᱟᱸ ᱞᱮ ᱠᱚᱨᱟᱣ ᱠᱮᱫ ᱫᱚ ᱵᱟᱝ, ᱛᱮᱦᱮᱧ ᱪᱟᱞᱟᱣ ᱧᱤᱫᱟᱹ ᱡᱟᱦᱟᱸ ᱞᱮ ᱠᱚᱨᱟᱣ ᱠᱮᱫᱼᱟ, ᱥᱮᱛᱟᱜ ᱠᱤᱪᱷᱩ ᱜᱟᱱ ᱠᱚᱲᱟ ᱠᱚ ᱦᱮᱡ ᱮᱱᱟ, ᱧᱟᱯᱟᱢ ᱮᱱᱟ ᱠᱚ, ᱨᱚᱯᱚᱲ ᱮᱱᱟ ᱠᱚ᱾ ᱚᱥᱳᱠ ᱥᱚᱨᱮᱱ᱾ ᱢᱟᱭᱤᱠ ᱫᱚᱢᱮ ᱥᱟᱰᱮ ᱠᱟᱱᱟ ᱱᱟᱦᱟᱜ, ᱱᱩᱠᱤᱱᱟᱜ ᱧᱩᱛᱩᱢ ᱫᱚ ᱚᱥᱳᱠ ᱥᱚᱨᱮᱱ, ᱟᱵᱚᱨᱮᱱ ᱯᱷᱮᱱ ᱠᱟᱱᱟ ᱠᱤᱱ᱾ ᱟᱹᱰᱤ ᱢᱚᱡᱽ ᱵᱩᱡᱷᱟᱹᱣ ᱮᱱᱟ᱾ ᱱᱚᱝᱠᱟ ᱜᱮ ᱟᱯᱮ ᱦᱚᱸ ᱱᱚᱣᱟ ᱥᱩᱨ ᱠᱚᱨᱮ ᱡᱟᱦᱟᱸ ᱛᱤᱱᱟᱹᱜ ᱢᱮᱱᱟᱜ ᱯᱮᱭᱟ ᱯᱷᱮᱱ ᱠᱚ, ᱱᱚᱣᱟ ᱫᱷᱚᱵᱱᱟ ᱥᱩᱨ ᱨᱮᱱᱟᱜ ᱢᱩᱨᱜᱟᱵᱚᱱᱤ ᱢᱳᱲ ᱨᱮ ᱥᱩᱨ ᱨᱮ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ ᱦᱟᱸᱜ, ᱦᱤᱡᱩᱜ ᱯᱮ ᱛᱟᱵᱚᱱ, ᱟᱨ ᱧᱟᱯᱟᱢ ᱟᱵᱚᱱ, ᱨᱚᱯᱚᱲ ᱟᱵᱚᱱ᱾ ᱚᱱᱠᱟ ᱩᱱᱠᱤᱱ ᱧᱮᱞ ᱫᱟᱲᱮ ᱠᱤᱱ ᱠᱟᱱᱟ, ᱥᱩᱠᱞᱟᱞ ᱥᱟᱨ ᱛᱟᱹᱠᱤᱱ᱾ ᱦᱤᱡᱩᱜ ᱟᱯᱮ ᱜᱟᱯᱟ ᱥᱤᱸᱜᱟᱹᱲ ᱵᱮᱲᱟ᱾ ᱧᱟᱯᱟᱢ ᱵᱚᱱ᱾ ᱦᱮᱸ᱾ ᱱᱚᱰᱮᱱᱟᱜ ᱨᱳᱰ ᱨᱮᱜᱮ ᱱᱟᱦᱟᱜ ᱱᱤᱛᱚᱜ ᱫᱚ ᱵᱚᱥ ᱢᱮᱱᱟᱜᱼᱟ᱾ ᱟᱫᱚ ᱦᱮᱞᱯᱚᱨ ᱞᱮ ᱢᱮᱛᱟᱭ ᱠᱟᱱᱟ, ᱰᱨᱟᱭᱵᱷᱟᱨ ᱯᱟᱸᱡᱟ ᱧᱟᱢ ᱠᱟᱛᱮ ᱚᱱᱟ ᱵᱷᱤᱛᱤᱨ ᱥᱮᱱ ᱵᱟᱭ ᱨᱮᱱᱟᱜ, ᱟᱫᱚ ᱱᱟᱜ ᱵᱷᱤᱛᱤᱨ ᱥᱮᱱ ᱱᱟᱦᱟᱜ ᱞᱮ ᱵᱟᱭᱟ᱾ ᱟᱫᱚ ᱚᱱᱮ ᱚᱱᱠᱟ ᱱᱟᱦᱟᱜ ᱠᱚ ᱫᱩᱲᱩᱵ ᱵᱟᱲᱟ ᱟᱠᱟᱱ ᱛᱟᱞᱮᱭᱟ᱾ ᱟᱞᱮ ᱫᱚ ᱱᱚᱰᱮ ᱱᱤᱛᱚᱜ ᱫᱚ ᱱᱚᱜᱼᱚ ᱱᱟ ᱠᱟᱹᱴᱤᱡ ᱱᱟᱜ ᱞᱮ ᱠᱷᱤᱞᱰᱩ ᱧᱚᱜᱟ᱾ ᱠᱷᱤᱞᱰᱩ ᱧᱚᱜᱟ ᱠᱚ ᱚᱱᱟ ᱱᱟᱦᱟᱜ ᱛᱮᱦᱮᱧ ᱫᱚ᱾ ᱱᱤᱛᱚᱜ ᱱᱟᱦᱟᱜ ᱠᱚ ᱠᱷᱤᱞᱰᱩ ᱴᱟᱭᱤᱢ ᱯᱟᱥ᱾ ᱱᱩᱭ ᱦᱟᱹᱥᱩᱭᱮ ᱠᱟᱱᱟ ᱰᱟᱸᱰᱟ ᱱᱩᱭ ᱜᱩᱦᱩᱢ ᱫᱤᱯᱤᱞ ᱛᱮ᱾ ᱟᱨ ᱱᱚᱰᱮ ᱜᱮ ᱱᱟᱦᱟᱜ ᱪᱚᱸᱫᱟ ᱪᱟᱹᱞᱩ ᱟᱠᱟᱱᱟ᱾ ᱦᱮᱸ, ᱫᱮᱞᱟ ᱱᱟᱦᱟᱜ ᱵᱚᱱ ᱧᱮᱞᱟ ᱵᱷᱤᱛᱤᱨ ᱥᱮᱫ᱾ ᱪᱚᱸᱫᱟ ᱛᱟᱵᱚᱱ ᱱᱚᱰᱮ ᱪᱟᱹᱞᱩ ᱟᱠᱟᱱᱟ᱾ ᱪᱚᱸᱫᱟ ᱪᱟᱹᱞᱩ ᱟᱠᱟᱱ ᱛᱟᱵᱚᱣᱟ, ᱫᱟᱠᱟ ᱤᱥᱤᱱᱚᱜ ᱠᱟᱱᱟ ᱱᱟᱦᱟᱜ᱾ ᱟᱫᱚ ᱱᱟᱦᱟᱜ ᱱᱚᱰᱮ ᱜᱮ ᱱᱟᱦᱟᱜ ᱵᱟᱥᱟ ᱦᱩᱭᱩᱜᱼᱟ ᱛᱮᱦᱮᱧ ᱫᱚ᱾ ᱦᱮᱸ, ᱨᱟᱹᱥᱩᱱ ᱠᱚᱴᱮᱡ ᱪᱟᱹᱞᱩ ᱟᱠᱟᱱᱟ, ᱡᱤᱞ ᱟᱹᱜᱩ ᱠᱚ ᱪᱟᱞᱟᱣ ᱟᱠᱟᱱᱟ ᱠᱚ᱾ ᱱᱚᱜᱼᱚ ᱱᱚᱝᱠᱟ ᱢᱟᱭᱤᱱᱰ ᱯᱷᱨᱮᱥ ᱯᱩᱨᱟᱹ ᱠᱚ ᱪᱟᱹᱞᱩ ᱠᱟᱜ ᱛᱟᱞᱮᱭᱟ᱾ ᱚᱠᱚᱭ ᱫᱟᱲᱮᱭᱟᱜ ᱠᱟᱱᱟᱭ? ᱟᱵᱚ ᱦᱟᱯᱮ ᱠᱷᱮᱞ ᱫᱚᱢᱮ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ ᱱᱟᱦᱟᱜ᱾ ᱢᱤᱫ ᱫᱷᱟᱣ ᱱᱟᱦᱟᱜ ᱟᱹᱣᱨᱤ ᱯᱮ ᱫᱟᱲᱮ ᱦᱟᱨᱟᱣᱟ᱾ ᱜᱟᱣᱱᱟ ᱢᱟ ᱛᱤᱦᱤᱧ ᱢᱟ ᱵᱟᱹᱱᱩᱜ ᱟᱱᱟ᱾ ᱦᱳᱭ, ᱜᱟᱣᱱᱟ ᱫᱚ ᱜᱟᱯᱟ ᱩᱛᱟᱹᱨ᱾ ᱱᱩᱠᱩ ᱛᱟᱹᱞᱤᱧ ᱟᱨᱟᱜ ᱟᱨᱟᱜ ᱜᱮᱞᱤᱧ ᱵᱚᱨᱟᱛ ᱠᱟᱜ ᱠᱚᱣᱟ᱾ ᱟᱹᱞᱤᱧ ᱱᱩᱠᱩ ᱠᱷᱚᱱ ᱦᱟᱸᱜ ᱞᱤᱧ ᱡᱚᱜᱟᱲ ᱠᱚ ᱛᱮᱦᱮᱧ ᱠᱟᱛᱮ ᱠᱚᱲᱟ ᱠᱚ ᱛᱟᱞᱮ ᱫᱚ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱜᱟᱯᱟ ᱱᱤᱦᱟᱹᱛ ᱦᱤᱡᱩᱜ ᱯᱮ ᱛᱟᱵᱚᱱ, ᱮᱠᱫᱚᱢ ᱜᱟᱯᱟ ᱵᱚᱱ ᱧᱟᱯᱟᱢᱟ᱾ ᱦᱮᱸ, ᱨᱚᱯᱚᱲᱟᱵᱚᱱ ᱟᱨ ᱡᱟᱛᱨᱟ ᱵᱚᱱ ᱧᱮᱞᱟ᱾ ᱢᱟᱱᱮ ᱟᱯᱮ ᱧᱮᱞ ᱯᱮ, ᱟᱞᱮ ᱞᱮ ᱫᱮᱠᱷᱟᱣᱟ᱾ ᱢᱟ ᱛᱚᱵᱮ ᱥᱟᱱᱟᱢ ᱠᱚᱜᱮ ᱡᱚᱦᱟᱨ ᱢᱩᱪᱟᱹᱫ ᱨᱮ᱾